ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱮᱛᱚᱦᱚᱵ ᱨᱮ ᱢᱤᱫ ᱨᱟᱹᱥᱠᱟᱹ ᱠᱷᱚᱵᱚᱨᱤᱧ ᱮᱢᱚᱜ ᱠᱟᱱ ᱛᱟᱵᱚᱱᱟ᱾ ᱢᱟᱞᱚᱛᱤ ᱢᱩᱨᱢᱩ, ᱢᱟᱞᱚᱛᱤ ᱫᱤ, 1 ᱞᱟᱠᱷ ᱴᱟᱠᱟ ᱨᱮᱱᱟᱜ ᱥᱤᱨᱯᱟᱹᱭ ᱧᱟᱢ ᱠᱮᱫ ᱛᱟᱵᱚᱱᱟ᱾ ᱟᱨ ᱱᱚᱣᱟ ᱟᱭᱟᱜ ᱯᱨᱟᱯᱯᱚ ᱠᱟᱱᱟ, ᱱᱚᱣᱟ ᱠᱷᱚᱱ ᱟᱨᱚ ᱡᱟᱹᱥᱛᱤ ᱧᱟᱢ ᱫᱚᱨᱠᱟᱨ ᱠᱟᱱ ᱛᱟᱭᱟ᱾ ᱛᱚ ᱱᱚᱣᱟ ᱫᱚ ᱥᱟᱹᱨᱤᱱᱟᱜ ᱜᱮ ᱟᱹᱰᱤ ᱨᱟᱹᱥᱠᱟᱹ ᱠᱷᱚᱵᱚᱨ ᱠᱟᱱᱟ᱾ ᱱᱚᱣᱟᱴᱟᱜ ᱵᱷᱤᱰᱤᱭᱳ ᱧᱮᱞ ᱛᱟᱵᱚᱱ ᱯᱮ᱾ ᱟᱫᱚ ᱱᱚᱣᱟ ᱵᱷᱤᱰᱤᱭᱳ ᱧᱮᱞ ᱠᱟᱛᱮ ᱪᱮᱫ ᱵᱚᱱ ᱵᱩᱡᱷᱟᱹᱣ ᱠᱮᱫᱟ? ᱱᱩᱠᱩ ᱵᱷᱤᱛᱤᱨ ᱨᱮ ᱠᱳᱱᱳ ᱵᱚᱸᱜᱟ ᱠᱚ ᱵᱚᱞᱚ ᱟᱠᱟᱱᱟ? ᱱᱩᱠᱩ ᱵᱷᱤᱛᱤᱨ ᱨᱮ ᱪᱤᱞᱤ ᱵᱚᱸᱜᱟ ᱠᱚ ᱵᱚᱞᱚ ᱟᱠᱟᱱᱟ? ᱚᱱᱟ ᱞᱟᱦᱟᱛᱮ ᱞᱟᱹᱭ ᱛᱟᱵᱚᱱ ᱯᱮᱥᱮ᱾ ᱢᱟᱱᱮ ᱚᱠᱚᱭᱴᱟᱜ ᱵᱚᱸᱜᱟ ᱠᱟᱱᱟᱭ ᱡᱟᱦᱟᱸᱭ ᱱᱚᱜᱼᱚ ᱱᱚᱝᱠᱟ ᱞᱚᱥᱚᱫ ᱠᱚᱨᱮ ᱜᱩᱲᱫᱟᱹᱝ ᱵᱟᱲᱟᱭᱟ? ᱩᱱᱤᱭᱟᱜ ᱵᱚᱸᱜᱟ ᱢᱟᱱᱮ ᱠᱳᱱᱳ ᱤᱭᱟᱹ ᱫᱚ ᱵᱟᱹᱱᱩᱜ ᱛᱟᱭᱟ, ᱵᱩᱫᱽᱫᱷᱤ ᱥᱩᱫᱽᱫᱷᱤ ᱫᱚ ᱵᱟᱹᱱᱩᱜ ᱛᱟᱭᱟ ᱡᱮ ᱤᱧ ᱫᱚ ᱱᱚᱜᱼᱚ ᱱᱟ ᱞᱚᱥᱚᱫ ᱠᱚᱨᱮᱧ ᱜᱩᱲᱫᱟᱹᱝ ᱵᱟᱲᱟᱭᱟ᱾ ᱟᱨ ᱛᱟᱨ ᱢᱟᱱᱮ ᱱᱩᱠᱩᱣᱟᱜ ᱦᱚᱲᱢᱚ ᱨᱮᱫᱚ ᱪᱤᱞᱤ ᱵᱚᱸᱜᱟ ᱜᱮ ᱵᱟᱝᱠᱚ ᱵᱚᱞᱚ ᱟᱠᱟᱱᱟ, ᱱᱩᱠᱩ ᱫᱚᱠᱚ ᱦᱩᱭᱩᱜ ᱠᱟᱱᱟ ᱢᱟᱱᱚᱥᱤᱠ ᱨᱩᱜᱤ᱾ ᱟᱨ ᱚᱱᱟ ᱥᱟᱶ ᱥᱟᱶᱛᱮ ᱚᱸᱰᱮ ᱫᱷᱟᱸᱫᱟ ᱠᱚ ᱪᱟᱹᱞᱩ ᱟᱠᱟᱫᱟ᱾ ᱱᱚᱣᱟ ᱵᱮᱜᱚᱨ ᱪᱮᱫ ᱜᱮ ᱵᱟᱝ ᱠᱟᱱᱟ᱾ ᱛᱤᱱᱟᱹᱜ ᱵᱚᱸᱜᱟ ᱢᱟᱱᱮ ᱪᱮᱫ ᱵᱚᱱ ᱢᱟᱱᱮ, ᱡᱟᱦᱟᱸᱭ ᱱᱟᱯᱟᱭ ᱜᱮᱭᱟᱭ, ᱵᱷᱚᱫᱨᱚᱛᱟ ᱛᱟᱦᱮᱱᱟ, ᱩᱱᱤ ᱴᱷᱮᱱ ᱢᱤᱫᱴᱮᱱ ᱟᱹᱰᱤ ᱱᱟᱯᱟᱭ ᱢᱚᱡᱽ ᱵᱷᱟᱵᱽᱛᱮ ᱠᱟᱹᱢᱤ ᱦᱚᱨᱟ ᱦᱩᱭᱩᱜᱼᱟ᱾ ᱛᱚ ᱱᱚᱣᱟ ᱫᱚ ᱪᱮᱫ ᱠᱟᱱᱟ? ᱱᱩᱠᱩ ᱠᱳᱱᱳ ᱵᱚᱸᱜᱟ ᱴᱷᱚᱸᱜᱟ ᱫᱚ ᱵᱟᱝᱠᱚ ᱵᱚᱞᱚ ᱟᱠᱟᱫ ᱠᱚᱣᱟ, ᱱᱩᱠᱩ ᱫᱚ ᱢᱟᱱᱮ ᱢᱟᱱᱚᱥᱤᱠ ᱨᱩᱜᱤ ᱠᱟᱱᱟ ᱠᱚ, ᱟᱨ ᱵᱟᱝᱠᱷᱟᱱ ᱫᱷᱟᱸᱫᱟ ᱠᱚ ᱪᱟᱹᱞᱩ ᱟᱠᱟᱫᱟ᱾ ᱵᱟᱥ, ᱱᱮᱛᱟ ᱵᱷᱟᱥᱚᱱ ᱮᱢᱚᱜ ᱮ ᱥᱮᱱᱚᱜ ᱠᱟᱱᱟ ᱮᱥᱤ ᱜᱟᱹᱰᱤ ᱛᱮ, ᱟᱨ ᱡᱚᱱᱚᱜᱚᱱ ᱵᱷᱟᱥᱚᱱ ᱟᱸᱡᱚᱢ ᱠᱚ ᱥᱮᱱᱚᱜ ᱠᱟᱱᱟ ᱵᱟᱥ ᱨᱮᱭᱟᱜ ᱚᱱᱟ ᱪᱷᱟᱫᱽ ᱨᱮ ᱫᱮᱡ ᱠᱟᱛᱮ᱾ ᱟᱨᱮ, ᱱᱚᱣᱟ ᱜᱮ ᱨᱤᱭᱮᱞᱤᱴᱤ ᱠᱟᱱᱟ᱾ ᱟᱨ ᱩᱱᱠᱩ ᱡᱟᱦᱟᱸᱭ ᱵᱟᱥ ᱨᱮ ᱩᱱᱟᱹᱜ ᱠᱚᱥᱴᱚ ᱠᱟᱛᱮ ᱠᱚ ᱥᱮᱱᱚᱜ ᱠᱟᱱᱟ ᱥᱮ, ᱩᱱᱠᱩ ᱦᱚᱸ ᱵᱟᱝᱠᱚ ᱵᱟᱰᱟᱭᱟ ᱡᱮ ᱪᱮᱫ ᱞᱟᱹᱜᱤᱫ ᱞᱮ ᱥᱮᱱᱚᱜ ᱠᱟᱱᱟ᱾ ᱪᱮᱫ ᱞᱟᱹᱜᱤᱫ ᱠᱟᱱᱟ, ᱦᱚᱦᱚ ᱠᱟᱜ ᱞᱮᱭᱟ ᱠᱚ, ᱥᱮᱱᱚᱜ ᱟᱞᱮ, ᱡᱩᱫᱤ ᱥᱩᱲᱮ ᱢᱩᱲᱮ ᱵᱟᱝ ᱠᱚ ᱮᱢᱟ ᱞᱮᱭᱟ ᱛᱟᱦᱞᱮ ᱞᱮ ᱮᱜᱮᱨ ᱠᱚᱣᱟ᱾ ᱚᱱᱟ ᱥᱩᱲᱮ ᱡᱚᱢ, ᱵᱤᱥᱠᱩᱴ ᱡᱚᱢ, ᱪᱮᱫ ᱠᱚ ᱢᱮᱱᱟ, ᱞᱟᱹᱰᱩ ᱡᱚᱢ, ᱱᱚᱣᱟ ᱞᱟᱹᱜᱤᱫ ᱜᱮᱠᱚ ᱥᱮᱱᱚᱜ ᱠᱟᱱᱟ᱾ ᱱᱚᱣᱟ ᱵᱮᱜᱚᱨ ᱪᱮᱫ ᱜᱮ ᱵᱟᱝ ᱠᱟᱱᱟ᱾ ᱟᱨ ᱪᱮᱫ ᱦᱚᱸ ᱵᱟᱝᱠᱚ ᱵᱟᱰᱟᱭᱟ ᱡᱮ ᱟᱞᱮ ᱪᱮᱫ ᱞᱟᱹᱜᱤᱫ ᱞᱮ ᱥᱮᱱᱚᱜ ᱠᱟᱱᱟ᱾ ᱟᱨ ᱢᱤᱫᱴᱮᱱ ᱠᱟᱛᱷᱟ, ᱡᱮ ᱱᱚᱣᱟ ᱡᱟᱦᱟᱸ ᱵᱟᱥ ᱠᱚ ᱟᱵᱚ ᱵᱚᱱ ᱧᱮᱞ ᱮᱫᱟ, ᱱᱚᱣᱟ ᱡᱟᱦᱟᱸ ᱵᱟᱥ ᱠᱚᱛᱮ ᱱᱩᱠᱩ ᱠᱚ ᱥᱮᱱᱚᱜ ᱠᱟᱱᱟ, ᱱᱚᱣᱟ ᱠᱚᱫᱚ ᱞᱟᱭᱤᱱ ᱵᱟᱥ ᱠᱟᱱᱟ, ᱵᱤᱥᱮᱥ ᱠᱚᱨᱮ ᱢᱟᱱᱮ ᱵᱮᱥᱤᱨ ᱵᱷᱟᱜᱽ ᱜᱮ ᱞᱟᱭᱤᱱ ᱵᱟᱥ ᱠᱟᱱᱟ᱾ ᱟᱫᱚ ᱠᱟᱛᱷᱟ ᱦᱩᱭᱩᱜ ᱠᱟᱱᱟ, ᱱᱚᱣᱟ ᱞᱟᱭᱤᱱ ᱵᱟᱥ ᱠᱚᱛᱮ ᱫᱚ ᱥᱟᱫᱷᱟᱨᱚᱱ ᱦᱚᱲ ᱜᱮᱠᱚ ᱥᱮᱱᱚᱜᱼᱟ, ᱡᱟᱦᱟᱸᱭ ᱦᱟᱱᱛᱮ ᱱᱟᱛᱮ ᱥᱮᱱᱚᱜ ᱨᱮᱱᱟᱜ ᱠᱟᱱ ᱛᱟᱠᱚᱣᱟ, ᱛᱚ ᱩᱱᱠᱩ ᱯᱮᱥᱮᱧᱡᱟᱨ ᱠᱚᱣᱟᱜ ᱟᱹᱰᱤ ᱚᱥᱩᱵᱤᱫᱷᱟ ᱦᱩᱭᱩᱜᱼᱟ᱾ ᱚᱱᱟ ᱥᱟᱶ ᱥᱟᱶᱛᱮ ᱚᱥᱩᱵᱤᱫᱷᱟ ᱦᱩᱭᱩᱜᱼᱟ ᱯᱟᱹᱴᱷᱩᱣᱟᱹ ᱠᱚᱣᱟᱜ, ᱥᱴᱩᱰᱮᱱᱴ ᱠᱚᱣᱟᱜ, ᱡᱟᱦᱟᱸᱭ ᱠᱚ ᱦᱚᱭᱛᱳ ᱠᱚᱞᱮᱡᱽ ᱠᱚᱨᱮ, ᱥᱠᱩᱞ ᱠᱚᱨᱮ ᱯᱚᱨᱤᱠᱠᱷᱟ ᱢᱮᱱᱟᱜ ᱛᱟᱠᱚᱣᱟ, ᱵᱟᱥ ᱵᱟᱝ ᱠᱚ ᱧᱟᱢᱟ᱾ ᱢᱮᱱᱠᱷᱟᱱ ᱱᱩᱠᱩᱣᱟᱜ ᱢᱟ ᱱᱚᱣᱟ ᱨᱮᱫᱚ ᱠᱳᱱᱳ ᱯᱨᱚᱵᱞᱮᱢ ᱵᱟᱝ ᱠᱟᱱᱟ᱾ ᱪᱮᱫ ᱫᱚᱨᱠᱟᱨ ᱚᱞᱚᱜ ᱯᱟᱲᱦᱟᱜ? ᱯᱟᱲᱩᱣᱟᱨ ᱚᱵᱷᱟᱵᱮ ᱵᱚᱱᱫᱚ 14ᱴᱤ ᱡᱩᱱᱤᱭᱟᱨ ᱦᱟᱭ ᱥᱠᱩᱞ᱾ ᱯᱟᱹᱴᱷᱩᱣᱟᱹ ᱚᱵᱷᱟᱵ ᱛᱮ 14ᱴᱤ ᱦᱟᱭ ᱥᱠᱩᱞ ᱵᱚᱱᱫᱚᱭᱮᱱᱟ᱾ ᱪᱮᱫ ᱟᱸᱡᱚᱢ ᱛᱮ ᱢᱟᱱᱮ ᱚᱠᱟᱴ ᱵᱟᱝ ᱵᱩᱡᱷᱟᱹᱜ ᱠᱟᱱᱟ? ᱦᱮᱸ, ᱯᱟᱹᱴᱷᱩᱣᱟᱹ ᱚᱵᱷᱟᱵ ᱛᱮ ᱜᱤᱫᱽᱨᱟᱹ, ᱢᱟᱱᱮ ᱯᱟᱹᱴᱷᱩᱣᱟᱹ ᱚᱵᱷᱟᱵ ᱛᱮ ᱥᱠᱩᱞ ᱵᱚᱱᱫᱚᱭᱮᱱᱟ᱾ ᱦᱮᱸ, ᱮᱠᱷᱮᱱ ᱯᱟᱹᱴᱷᱩᱣᱟᱹ ᱥᱮ ᱢᱟᱪᱮᱫ ᱚᱵᱷᱟᱵ ᱛᱮᱦᱚᱸ ᱥᱠᱩᱞ ᱠᱚᱫᱚ ᱵᱚᱱᱫᱚᱜ ᱠᱟᱱᱟ? ᱟᱨ ᱢᱤᱫᱴᱟᱝ ᱠᱟᱛᱷᱟ, ᱯᱟᱹᱴᱷᱩᱣᱟᱹ ᱠᱚ ᱪᱮᱫᱟᱜ ᱵᱟᱝᱠᱚ ᱪᱟᱞᱟᱜ ᱠᱟᱱᱟ? ᱪᱮᱫᱟᱜ ᱥᱠᱩᱞ ᱪᱷᱩᱴ ᱦᱩᱭᱩᱜ ᱠᱟᱱᱟ? ᱪᱮᱫᱟᱜ ᱥᱮ ᱥᱠᱩᱞ ᱪᱮᱛᱟᱱ ᱱᱤᱛᱚᱜ ᱩᱱᱟᱹᱜ ᱜᱩᱨᱩᱛᱛᱚ ᱜᱮ ᱵᱟᱝ, ᱚᱞᱚᱜ ᱯᱟᱲᱦᱟᱣ ᱪᱮᱛᱟᱱ ᱯᱨᱚᱛᱷᱚᱢᱚᱛᱚ ᱠᱳᱱᱳ ᱜᱩᱨᱩᱛᱛᱚ ᱵᱟᱝ, ᱫᱤᱛᱤᱭᱚᱛᱚ ᱥᱚᱨᱠᱟᱨ ᱯᱟᱦᱴᱟ ᱠᱷᱚᱱ ᱠᱳᱱᱳ ᱜᱩᱨᱩᱛᱛᱚ ᱜᱮ ᱵᱟᱝ ᱠᱚ ᱮᱢᱚᱜ ᱠᱟᱱᱟ, ᱟᱨ ᱨᱮᱸᱜᱮᱡ, ᱚᱲᱟᱜ ᱦᱚᱲ ᱴᱷᱮᱱ ᱚᱱᱟ ᱥᱟᱢᱚᱨᱛᱷᱚ ᱵᱟᱹᱱᱩᱜᱼᱟ ᱡᱮ ᱜᱤᱫᱽᱨᱟᱹ ᱠᱚ ᱥᱠᱩᱞ ᱠᱚ ᱠᱩᱞ ᱠᱚᱢᱟ᱾ ᱪᱮᱫᱟᱜ ᱥᱮ ᱠᱚ ᱧᱮᱞ ᱮᱫᱟ ᱡᱮ ᱚᱞᱚᱜ ᱯᱟᱲᱦᱟᱣ ᱠᱟᱛᱮ ᱪᱮᱫ ᱜᱮ ᱵᱟᱝ ᱦᱩᱭᱩᱜ ᱠᱟᱱᱟ᱾ ᱛᱟᱦᱚᱞᱮ ᱪᱮᱫ? ᱠᱟᱹᱢᱤ ᱢᱮ, ᱱᱤᱛᱚᱜ ᱠᱷᱚᱱ ᱠᱳᱱᱳ ᱠᱟᱹᱢᱤ ᱥᱮᱬᱟ ᱠᱟᱜ ᱢᱮ, ᱠᱟᱹᱢᱤ ᱥᱮᱬᱟ ᱞᱮᱠᱷᱟᱱ ᱜᱮ ᱡᱟᱦᱟᱱᱟᱜ ᱢᱟᱱᱮ ᱨᱳᱡᱽᱜᱟᱨ ᱠᱟᱛᱮ ᱡᱚᱢ ᱛᱚᱢ ᱫᱟᱲᱮᱭᱟᱜᱼᱟ᱾ ᱱᱚᱜᱼᱚ ᱱᱚᱣᱟ ᱠᱟᱱᱟ ᱵᱮᱯᱟᱨ ᱴᱟ᱾ ᱰᱚᱠᱴᱚᱨ ᱠᱚᱵᱷᱩᱨ ᱢᱮᱱ ᱠᱟᱫᱟᱭ, ᱤᱧ ᱥᱟᱱᱛᱟᱲ ᱛᱤᱧ ᱚᱱᱩᱵᱟᱫ ᱠᱟᱫᱟ, ᱟᱸᱫᱷᱟ ᱯᱟᱹᱛᱭᱟᱹᱣ ᱥᱟᱶ ᱥᱮᱪᱮᱫ ᱨᱮᱭᱟᱜ ᱪᱮᱫ ᱦᱚᱸ ᱥᱚᱢᱯᱚᱨᱠᱚ ᱵᱟᱹᱱᱩᱜᱼᱟ᱾ ᱡᱩᱫᱤ ᱦᱩᱰᱤᱧ ᱠᱷᱚᱱ ᱜᱮ ᱟᱢᱟᱜ ᱵᱨᱮᱱ ᱠᱚ ᱣᱟᱥᱟ ᱟᱨ ᱡᱟᱦᱟᱱᱟᱜ ᱯᱟᱹᱛᱭᱟᱹᱣ ᱠᱚ ᱥᱟᱢᱵᱟᱣ ᱟᱢᱟ, ᱥᱮᱪᱮᱫ ᱛᱮ ᱚᱱᱟ ᱫᱷᱟᱨᱚᱱᱟ ᱠᱷᱚᱱ ᱢᱩᱠᱛᱤ ᱧᱟᱢ ᱫᱚ ᱢᱩᱥᱠᱤᱞ ᱜᱮᱭᱟ᱾ ᱟᱨ ᱱᱚᱣᱟ ᱡᱟᱦᱟᱸ ᱩᱭᱦᱟᱹᱨ ᱠᱟᱛᱮ ᱱᱚᱣᱟ ᱠᱟᱛᱷᱟᱭ ᱢᱮᱱ ᱠᱟᱫᱟ ᱰᱚᱠᱴᱚᱨ ᱠᱚᱵᱷᱩᱨ, ᱱᱚᱣᱟ ᱫᱚ ᱦᱩᱭᱩᱜ ᱠᱟᱱᱟ ᱡᱮ ᱱᱤᱛᱚᱜ ᱡᱩᱫᱤ ᱵᱚᱱ ᱧᱮᱞᱟ ᱡᱮ ᱰᱚᱠᱴᱚᱨ ᱦᱩᱭᱮᱱ, ᱤᱧᱡᱤᱱᱤᱭᱟᱨ ᱦᱩᱭᱮᱱ, ᱥᱮ ᱥᱟᱭᱮᱱᱴᱤᱥᱴ ᱦᱩᱭᱮᱱ, ᱴᱤᱪᱟᱨ ᱦᱩᱭᱮᱱ, ᱯᱨᱚᱯᱷᱮᱥᱟᱨ ᱦᱩᱭᱮᱱ, ᱟᱹᱰᱤ ᱜᱟᱱ ᱜᱮ ᱢᱮᱱᱟᱜ ᱠᱚᱣᱟ, ᱱᱤᱛᱚᱜ ᱦᱚᱸ ᱚᱱᱟ ᱟᱸᱫᱷᱟ ᱯᱟᱹᱛᱭᱟᱹᱣ ᱨᱮᱜᱮ ᱡᱚᱲᱟᱣ ᱢᱮᱱᱟᱜ ᱠᱚᱣᱟ᱾ ᱛᱟᱨ ᱢᱟᱱᱮ ᱩᱱᱤ ᱫᱚᱭ ᱥᱮᱪᱮᱫ ᱟᱠᱟᱱᱟ ᱟᱭᱟᱜ ᱯᱨᱚᱯᱷᱮᱥᱚᱱ ᱦᱟᱢᱮᱴ ᱞᱟᱹᱜᱤᱫ, ᱪᱟᱹᱠᱨᱤ ᱠᱚ ᱧᱟᱢ ᱞᱟᱹᱜᱤᱫ, ᱢᱮᱱᱠᱷᱟᱱ ᱱᱚᱣᱟ ᱞᱟᱹᱜᱤᱫ ᱫᱚ ᱵᱟᱝ ᱡᱮ ᱥᱟᱭᱮᱱᱴᱤᱯᱷᱤᱠ ᱴᱮᱢᱯᱟᱨᱟᱢᱮᱱᱴ ᱤᱧ ᱵᱟᱲᱦᱟᱣ ᱛᱤᱧᱟᱹ, ᱠᱨᱤᱴᱤᱠᱟᱞ ᱛᱷᱤᱝᱠᱤᱝ ᱤᱧ ᱵᱟᱹᱲᱛᱤᱭ ᱛᱤᱧᱟᱹ᱾ ᱵᱷᱟᱨᱚᱛ ᱫᱤᱥᱚᱢ ᱨᱮ ᱞᱚᱡᱤᱠ ᱚᱠᱚᱭ ᱦᱚᱸ ᱵᱟᱝ ᱮ ᱢᱟᱱᱟᱣᱟ, ᱥᱟᱱᱟᱢ ᱦᱚᱲ ᱜᱮ ᱢᱮᱡᱤᱠ ᱠᱚ ᱠᱷᱚᱡᱚᱜᱼᱟ᱾ ᱚᱱᱟ ᱠᱷᱟᱹᱛᱤᱨ ᱜᱮᱛᱚ ᱥᱟᱭᱮᱱᱴᱤᱥᱴ ᱵᱮᱜᱚᱨ ᱵᱟᱵᱟ ᱰᱷᱟᱵᱟ ᱠᱚ ᱵᱟᱹᱲᱛᱤᱜ ᱠᱟᱱᱟ ᱱᱚᱣᱟ ᱟᱵᱚᱣᱟᱜ ᱵᱷᱟᱨᱚᱛ ᱫᱤᱥᱚᱢ ᱨᱮ᱾ ᱮᱠᱟᱞ ᱥᱟᱹᱨᱤ ᱠᱟᱛᱷᱟ ᱠᱟᱱᱟ᱾ ᱟᱵᱚ ᱫᱚ ᱞᱚᱡᱤᱠ ᱫᱚ ᱵᱟᱝ ᱵᱚᱱ ᱠᱩᱥᱤᱭᱟᱜᱼᱟ᱾ ᱚᱠᱚᱭ ᱴᱷᱮᱱ ᱦᱚᱸ ᱞᱚᱡᱤᱠ ᱨᱮᱭᱟᱜ ᱠᱟᱛᱷᱟ ᱨᱚᱲ ᱢᱮ, ᱵᱟᱝ ᱠᱚ ᱠᱩᱥᱤᱭᱟᱜᱼᱟ᱾ ᱚᱠᱚᱭ ᱴᱷᱮᱱ ᱵᱤᱜᱽᱜᱟᱱ ᱨᱮᱭᱟᱜ ᱠᱟᱛᱷᱟ ᱨᱚᱲ ᱢᱮ, ᱵᱟᱝ ᱠᱚ ᱠᱩᱥᱤᱭᱟᱜᱼᱟ᱾ ᱢᱮᱱᱠᱷᱟᱱ ᱦᱮᱸ, ᱪᱚᱢᱚᱛᱠᱟᱨ, ᱪᱷᱩ ᱢᱚᱱᱛᱟᱨ ᱠᱟᱛᱮ ᱦᱟᱸᱰᱮ ᱢᱤᱫ ᱥᱟᱹᱫᱷᱩᱭ ᱦᱮᱡ ᱠᱟᱱᱟ, ᱟᱵᱚᱭ ᱴᱷᱤᱠ ᱵᱚᱱᱟ, ᱟᱵᱚ ᱱᱟᱥᱮᱱᱟᱜ ᱫᱟᱜ ᱪᱷᱤᱢᱠᱟᱹᱣ ᱜᱚᱜ ᱠᱟᱱᱟ ᱥᱮ, ᱡᱚᱛᱚ ᱨᱳᱜᱽ ᱪᱟᱵᱟᱜ ᱠᱟᱱᱟ᱾ ᱟᱹᱰᱤ ᱠᱩᱥᱤ ᱨᱟᱹᱥᱠᱟᱹ, ᱱᱚᱣᱟ ᱟᱹᱰᱤ ᱪᱟᱬ ᱵᱚᱱ ᱮᱠᱥᱮᱯᱴᱟ᱾ ᱢᱮᱱᱠᱷᱟᱱ ᱚᱠᱟᱨᱮ ᱞᱚᱡᱤᱠ, ᱵᱤᱜᱽᱜᱟᱱ ᱨᱮᱭᱟᱜ ᱠᱟᱛᱷᱟ ᱢᱮᱱ ᱢᱮ, ᱩᱦᱩᱸ, ᱟᱨᱮ, ᱱᱚᱣᱟ ᱠᱚᱫᱚ ᱵᱮᱠᱟᱨ ᱡᱤᱱᱤᱥ ᱠᱟᱱᱟ᱾ ᱛᱚᱠᱷᱚᱱ ᱫᱚ ᱢᱟᱱᱮ ᱡᱟᱦᱟᱸ ᱵᱷᱟᱜᱮ ᱜᱮᱭᱟ ᱚᱱᱟ ᱫᱚ ᱵᱮᱠᱟᱨ ᱡᱤᱱᱤᱥ ᱠᱟᱱᱟ, ᱡᱟᱦᱟᱸ ᱵᱮᱠᱟᱨ ᱜᱮᱭᱟ ᱚᱱᱟ ᱫᱚ ᱵᱷᱟᱜᱮ ᱡᱤᱱᱤᱥ ᱠᱟᱱᱟ᱾ ᱚᱱᱟ ᱠᱷᱟᱹᱛᱤᱨ ᱜᱮ ᱱᱤᱛᱚᱜ ᱠᱟᱹᱴᱤᱡ ᱠᱷᱚᱱ ᱠᱟᱹᱴᱤᱡ ᱠᱟᱹᱴᱤᱡ ᱜᱤᱫᱽᱨᱟᱹ ᱵᱤᱡᱽᱱᱮᱥ ᱠᱚ ᱠᱷᱩᱞᱟᱹᱣ ᱠᱟᱫᱟ, ᱵᱟᱵᱟ ᱰᱷᱟᱵᱟ ᱠᱚ ᱵᱮᱱᱟᱜ ᱠᱟᱱᱟ, ᱠᱚᱛᱷᱟ ᱵᱟᱪᱚᱠ ᱠᱚ ᱵᱮᱱᱟᱜ ᱠᱟᱱᱟ᱾ ᱦᱚᱨᱤᱫᱣᱟᱨᱮ ᱯᱚᱫᱚᱯᱨᱤᱥᱴᱚ ᱦᱚᱭᱮ ᱢᱨᱤᱛᱚ ᱪᱷᱚᱭ ᱡᱚᱱ᱾ ᱤᱧᱟᱹᱝ ᱠᱩᱠᱞᱤ ᱫᱚ ᱩᱱᱤ ᱴᱷᱮᱱ, ᱡᱟᱦᱟᱸᱭ ᱞᱟᱹᱜᱤᱫ ᱠᱚ ᱥᱮᱱ ᱟᱠᱟᱱᱟ, ᱩᱱᱤ ᱪᱮᱫ ᱮ ᱪᱤᱠᱟᱹᱭᱮᱫ ᱛᱟᱦᱮᱱᱟ? ᱚᱱᱟ ᱞᱟᱹᱜᱤᱫ ᱜᱮᱛᱚ ᱠᱚ ᱥᱮᱱ ᱠᱟᱱᱟ, ᱡᱟᱛᱮ ᱱᱟᱯᱟᱭ ᱛᱮᱞᱮ ᱛᱟᱦᱮᱱ, ᱢᱚᱡᱽ ᱛᱮᱞᱮ ᱛᱟᱦᱮᱱ᱾ ᱢᱮᱱᱠᱷᱟᱱ ᱱᱚᱣᱟ ᱫᱚ ᱟᱨ ᱪᱮᱫ ᱞᱮᱠᱟ? ᱛᱟᱨ ᱢᱟᱱᱮ ᱵᱩᱡᱷᱟᱹᱣ ᱦᱩᱭᱩᱜᱼᱟ ᱡᱮ ᱚᱱᱟ ᱪᱚᱢᱚᱛᱠᱟᱨ ᱫᱟᱲᱮ ᱥᱮ ᱚᱱᱠᱟᱱ ᱟᱞᱚᱠᱤᱠ ᱫᱟᱲᱮ ᱫᱚ ᱵᱟᱹᱱᱩᱜᱼᱟ᱾ ᱛᱟᱦᱮᱸ ᱞᱮᱠᱷᱟᱱ ᱥᱮ ᱱᱚᱜᱼᱚ ᱱᱚᱝᱠᱟᱱ ᱜᱷᱚᱴᱚᱱᱟ ᱠᱚᱫᱚ ᱵᱟᱝ ᱜᱷᱚᱴᱟᱣ ᱠᱚᱜᱼᱟ᱾ ᱟᱨ ᱱᱚᱝᱠᱟᱱ ᱟᱨ ᱛᱤᱱᱟᱹᱜ ᱜᱷᱚᱴᱚᱱᱟ ᱪᱚ ᱜᱷᱚᱴᱟᱜ ᱠᱟᱱᱟ᱾ ᱥᱤᱠᱠᱷᱟ ᱵᱮᱵᱚᱥᱛᱷᱟᱭ ᱫᱚᱨᱠᱟᱨ ᱵᱤᱜᱽᱜᱟᱱ ᱢᱚᱱᱚᱥᱠᱚᱛᱟ᱾ ᱱᱚᱣᱟ ᱢᱟ ᱞᱟᱹᱠᱛᱤ ᱜᱮᱭᱟ, ᱢᱮᱱᱠᱷᱟᱱ ᱛᱤᱥ ᱦᱚᱸ ᱱᱚᱣᱟ ᱫᱚ ᱵᱟᱝ ᱠᱚ ᱦᱩᱭ ᱦᱚᱪᱚᱣᱟᱜᱼᱟ, ᱡᱟᱦᱟᱸ ᱛᱤᱱᱟᱹᱜ ᱢᱚᱱᱮ ᱦᱩᱭᱩᱜ ᱠᱟᱱᱟ᱾ ᱪᱮᱫᱟᱜ ᱥᱮ ᱪᱮᱛᱟᱱ ᱞᱮᱵᱮᱞ ᱠᱷᱚᱱ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱨᱮᱜᱮ ᱩᱱᱠᱩ ᱵᱤᱡᱽᱱᱮᱥ ᱠᱚ ᱥᱟᱵ ᱫᱚᱦᱚ ᱠᱟᱫᱟ, ᱱᱚᱣᱟ ᱛᱮᱜᱮ ᱫᱷᱟᱱᱫᱟ ᱪᱟᱹᱞᱩᱜ ᱠᱟᱱᱟ᱾ ᱥᱤᱠᱠᱷᱟ ᱵᱮᱵᱚᱥᱛᱷᱟ ᱨᱮ ᱡᱩᱫᱤ ᱵᱤᱜᱽᱜᱟᱱ ᱢᱚᱱᱚᱥᱠᱚᱛᱟ ᱠᱚ ᱥᱟᱢᱵᱟᱭᱟ ᱵᱟᱝ, ᱛᱟᱦᱚᱞᱮ ᱚᱱᱟ ᱫᱷᱟᱱᱫᱟ ᱵᱟᱝ ᱪᱟᱹᱞᱩᱜ ᱛᱟᱠᱚᱣᱟ᱾ ᱡᱚᱛᱚ ᱫᱤᱱ ᱢᱟᱹᱱᱢᱤ ᱟᱸᱫᱷᱟ ᱯᱟᱹᱛᱭᱟᱹᱣ ᱨᱮᱠᱚ ᱛᱟᱦᱮᱱᱟ, ᱛᱚᱛᱚ ᱫᱤᱱ ᱫᱷᱟᱱᱫᱟ ᱪᱟᱹᱞᱩ ᱤᱫᱤᱭᱟ, ᱛᱚᱛᱚ ᱫᱤᱱ ᱦᱚᱲ ᱵᱚᱠᱟ ᱠᱚ ᱵᱮᱱᱟᱣ ᱤᱫᱤ ᱠᱚᱣᱟ᱾ ᱟᱨ ᱚᱱᱟ ᱨᱮᱱᱟᱜ ᱡᱚᱛᱚ ᱠᱷᱚᱱ ᱢᱟᱨᱟᱝ ᱦᱟᱹᱛᱭᱟᱹᱨ ᱠᱟᱱᱟ ᱥᱤᱠᱠᱷᱟ ᱵᱮᱵᱚᱥᱛᱷᱟ᱾ ᱥᱤᱠᱠᱷᱟ ᱨᱮ ᱡᱩᱫᱤ ᱤᱧ ᱠᱳᱱᱳ ᱨᱚᱠᱚᱢ ᱛᱮ ᱟᱸᱫᱷᱟ ᱯᱟᱹᱛᱭᱟᱹᱣ ᱤᱧ ᱥᱟᱢᱵᱟᱣ ᱫᱟᱲᱮᱭᱟᱫᱟ, ᱫᱷᱚᱨᱚᱢ ᱧᱩᱛᱩᱢ, ᱢᱟᱱᱮ ᱵᱤᱜᱽᱜᱟᱱ ᱧᱩᱛᱩᱢ ᱛᱮ ᱡᱩᱫᱤ ᱟᱸᱫᱷᱟ ᱯᱟᱹᱛᱭᱟᱹᱣ ᱤᱧ ᱠᱷᱟᱹᱲ ᱠᱮᱫᱟ, ᱛᱟᱦᱚᱞᱮ ᱢᱟ ᱠᱳᱱᱳ ᱵᱮᱯᱟᱨ ᱵᱟᱝ, ᱟᱹᱰᱤ ᱪᱟᱬ ᱦᱚᱲ ᱠᱚ ᱟᱨᱚ ᱚᱱᱟ ᱨᱮᱠᱚ ᱡᱷᱟᱹᱞᱤᱜᱼᱟ᱾ খাটিয়ার রোগী, মৃত্যু দেখালো প্রকৃত উন্নয়ন। ᱱᱚᱣᱟᱴᱟᱜ ᱧᱮᱞ ᱛᱟᱵᱚᱱ ᱯᱮ᱾ ᱱᱚᱣᱟ ᱦᱩᱭᱩᱜ ᱠᱟᱱᱟ ᱟᱵᱚᱣᱟᱜ ᱩᱱᱱᱚᱭᱚᱱ, ᱱᱚᱣᱟ ᱦᱩᱭᱩᱜ ᱠᱟᱱᱟ ᱥᱟᱥᱛᱷᱚ ᱯᱚᱨᱤᱥᱮᱵᱟ ᱨᱮᱱᱟᱜ ᱩᱱᱱᱚᱭᱚᱱ᱾ ᱟᱫᱚ ᱱᱚᱜᱼᱚ ᱱᱚᱝᱠᱟ ᱡᱩᱫᱤ ᱦᱩᱭᱩᱜᱼᱟ, ᱱᱚᱣᱟ ᱡᱩᱫᱤ ᱩᱱᱱᱚᱭᱚᱱ ᱠᱟᱱᱟ, ᱛᱚᱵᱮ ᱢᱟ ᱟᱹᱰᱤ ᱵᱷᱟᱵᱽᱱᱟ ᱪᱤᱱᱛᱟᱹ ᱨᱮᱭᱟᱜ ᱠᱟᱛᱷᱟ ᱜᱮ ᱠᱟᱱᱟ᱾ ᱛᱚ ᱪᱮᱫᱟᱜ ᱦᱚᱲ ᱟᱸᱫᱷᱟ ᱯᱟᱹᱛᱭᱟᱹᱣ ᱨᱮ ᱵᱟᱝ ᱠᱚ ᱡᱚᱵᱮᱜ ᱛᱟᱵᱚᱱᱟ? ᱪᱮᱫᱟᱜ ᱦᱚᱲ ᱚᱡᱷᱟ ᱜᱩᱱᱤ ᱴᱷᱮᱱ ᱵᱟᱝ ᱠᱚ ᱥᱮᱱᱚᱜᱼᱟ? ᱛᱚ ᱱᱚᱜᱼᱚ ᱱᱚᱝᱠᱟ ᱜᱮ ᱡᱩᱫᱤ ᱩᱱᱱᱚᱭᱚᱱ ᱦᱩᱭᱩᱜᱼᱟ, ᱱᱚᱣᱟ ᱫᱚ ᱟᱹᱰᱤ ᱪᱟᱞᱟᱠᱤ ᱠᱟᱱᱟ᱾ ᱱᱚᱣᱟ ᱫᱚ ᱡᱮ ᱵᱷᱩᱞ ᱵᱚᱥᱚᱛᱚ ᱱᱚᱝᱠᱟ ᱦᱩᱭᱩᱜ ᱠᱟᱱᱟ, ᱱᱚᱣᱟ ᱫᱚ ᱵᱟᱝ ᱠᱟᱱᱟ᱾ ᱱᱚᱣᱟ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱫᱟ, ᱟᱨ ᱚᱱᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱟᱴᱟᱜ ᱯᱟᱨᱴ ᱡᱚᱛᱚ ᱠᱷᱚᱱ ᱱᱟᱯᱟᱭ ᱵᱚᱱ ᱵᱩᱡᱷᱟᱹᱣ ᱠᱮᱫᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱮᱸ, ᱚᱱᱠᱟᱱᱟᱜ ᱠᱳᱱᱳ ᱠᱩᱠᱞᱤ ᱛᱟᱦᱮᱱ ᱠᱷᱟᱱ ᱚᱱᱟ ᱦᱚᱸ ᱥᱚᱫᱚᱨ ᱛᱟᱵᱚᱱ ᱯᱮ᱾ ᱧᱟᱯᱟᱢ ᱟᱵᱚᱱ ᱫᱚᱥᱟᱨ ᱟᱨ ᱢᱤᱫᱴᱟᱝ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾